ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱱᱤᱛᱚᱜ ᱫᱚ ᱫᱩᱢᱠᱟ ᱨᱮᱱᱟᱜ ᱨᱮᱞᱣᱮ ᱥᱴᱮᱥᱚᱱ ᱨᱮ ᱢᱤᱱᱟᱹᱧ ᱠᱟᱹᱫᱤᱧᱟ᱾ ᱟᱨ ᱚᱠᱟᱧ ᱪᱟᱞᱟᱜ ᱞᱟᱹᱜᱤᱫ ᱟᱨ ᱚᱠᱟᱛᱮ ᱪᱮᱫ ᱞᱟᱹᱜᱤᱫ ᱪᱟᱞᱟᱜ ᱞᱟᱹᱜᱤᱫ, ᱚᱱᱟ ᱫᱚ ᱵᱷᱤᱰᱤᱭᱳ ᱨᱮ ᱵᱟᱱᱮ ᱨᱮ ᱛᱟᱦᱮᱱ ᱯᱮ ᱱᱟᱦᱟᱜ, ᱵᱩᱡᱷᱟᱹᱣ ᱯᱮ ᱚᱠᱟᱛᱮᱧ ᱪᱟᱞᱟᱜ ᱠᱟᱱᱟ ᱢᱮᱱᱛᱮ᱾ ᱟᱨ ᱱᱚᱜᱼᱚ ᱱᱚᱝᱠᱟ ᱭᱟᱱᱤ ᱠᱤ 2 ᱜᱷᱚᱱᱴᱟ ᱞᱟᱦᱟᱨᱮ ᱯᱟᱥᱮᱡ ᱤᱧ ᱥᱮᱴᱮᱨ ᱟᱠᱟᱱᱟ᱾ 2 ᱜᱷᱚᱱᱴᱟ ᱞᱟᱦᱟᱨᱮ ᱪᱮᱫ ᱮᱢ ᱪᱤᱠᱟᱹᱭᱟ ᱱᱤᱛᱚᱜ? ᱛᱚ ᱱᱚᱜᱼᱚ ᱱᱚᱝᱠᱟ ᱨᱮᱥᱴ ᱦᱩᱭᱩᱜᱼᱟ᱾ ᱱᱤᱛᱚᱜ 2 ᱜᱷᱚᱱᱴᱟ ᱱᱚᱰᱮ ᱛᱟᱦᱮᱱ ᱦᱩᱭᱩᱜ ᱛᱤᱧᱟᱹ, ᱛᱚᱵᱮ ᱟᱱᱟᱜ ᱜᱤᱧ ᱪᱟᱞᱟᱣ ᱫᱟᱲᱮᱭᱟᱜᱼᱟ᱾ ᱛᱚ ᱵᱷᱤᱰᱤᱭᱳ ᱨᱮ ᱵᱟᱱᱮ ᱨᱟᱦᱮᱱ ᱛᱟᱦᱮᱱ ᱯᱮ, ᱛᱤᱱᱟᱹᱜ ᱢᱩᱥᱠᱤᱞᱟᱜ ᱥᱟᱢᱱᱟ ᱦᱩᱭᱩᱜ ᱛᱤᱧᱟᱹ, ᱪᱮᱫ ᱞᱮᱠᱟ ᱪᱟᱞᱟᱜ ᱦᱩᱭᱩᱜ ᱛᱤᱧᱟᱹ, ᱛᱚ ᱚᱱᱟ ᱫᱚ ᱱᱟᱦᱟᱜ ᱵᱷᱤᱰᱤᱭᱳ ᱨᱮᱜᱮ ᱯᱮ ᱧᱮᱞ ᱧᱟᱢ ᱫᱟᱲᱮᱭᱟᱜᱼᱟ᱾ ᱟᱨ ᱱᱤᱛᱚᱜ ᱢᱟ ᱜᱟᱹᱰᱤ ᱦᱚᱸ ᱵᱟᱝ ᱦᱮᱡ ᱠᱟᱱᱟ, ᱴᱨᱮᱱ ᱦᱚᱸ ᱵᱟᱝ ᱦᱮᱡ ᱠᱟᱱᱟ, ᱟᱨ ᱴᱤᱠᱤᱴ ᱦᱚᱸ ᱠᱟᱴᱟᱣ ᱵᱟᱝ ᱦᱩᱭ ᱠᱟᱱᱟ᱾ 6:45 ᱨᱮ ᱥᱴᱟᱨᱴᱚᱜᱼᱟ ᱱᱚᱸᱰᱮ ᱠᱷᱚᱡ, ᱛᱚ 5 ᱵᱟᱡᱮ ᱠᱷᱚᱡ ᱴᱤᱠᱤᱴ ᱠᱟᱴᱟᱜᱼᱟ ᱨᱟᱸᱪᱤ ᱞᱟᱹᱜᱤᱫ ᱫᱚ᱾ ᱚᱱᱟᱛᱮ ᱱᱤᱛᱚᱜ ᱫᱚ ᱵᱟᱠᱚ ᱠᱟᱴᱟᱣ ᱮᱫᱟ᱾ ᱛᱚ ᱴᱷᱤᱠ ᱜᱮᱭᱟ, ᱪᱟᱞᱟᱜ ᱢᱟ ᱫᱟᱭᱟ ᱜᱤᱧ ᱵᱩᱡᱷᱟᱹᱣᱮᱫ ᱠᱟᱱᱟ, ᱵᱩᱡᱷᱟᱹᱣ ᱢᱟ, ᱚᱲᱟᱜ ᱥᱮᱫ ᱦᱚᱸᱧ ᱩᱭᱦᱟᱹᱨ ᱜᱮᱭᱟ, ᱢᱮᱱᱠᱷᱟᱱ ᱛᱤᱱᱟᱹᱜ ᱫᱩᱠ ᱥᱟᱦᱟᱣ ᱦᱩᱭᱩᱜ ᱛᱤᱧᱟᱹ᱾ ᱢᱟ ᱟᱫᱚ ᱞᱟᱹᱭ ᱯᱮ, ᱪᱮᱫ ᱚᱲᱟᱜ ᱨᱮ ᱛᱟᱦᱮᱱ ᱢᱚᱡᱟ ᱥᱮ ᱵᱟᱨᱦᱮ ᱪᱟᱞᱟᱜ ᱢᱚᱡᱟ, ᱥᱮ ᱪᱮᱫ ᱪᱮᱠᱟ ᱞᱮᱠᱷᱟᱱ ᱡᱤᱱᱫᱮᱜᱤ ᱨᱮ ᱠᱷᱩᱥᱤ ᱧᱟᱢᱚᱜᱼᱟ? ᱛᱚ ᱠᱩᱪ ᱛᱚ ᱠᱩᱪ ᱠᱟᱨᱱᱟ ᱦᱳᱜᱟ ᱱᱟ᱾ ᱛᱚ ᱚᱱᱟ ᱤᱭᱟᱹᱛᱮᱧ ᱪᱟᱞᱟᱜ ᱠᱟᱱ ᱛᱟᱵᱚᱱᱟ᱾ ᱛᱚ ᱵᱷᱤᱰᱤᱭᱳ ᱨᱮ ᱱᱟᱦᱟᱜ ᱧᱮᱞ ᱯᱮ ᱱᱟᱦᱟᱜ ᱢᱩᱪᱟᱹᱫ ᱦᱟᱹᱵᱤᱡ᱾ ᱛᱚ ᱚᱠᱟᱛᱮᱧ ᱪᱟᱞᱟᱜ ᱠᱟᱱᱟ ᱟᱨ ᱪᱮᱫ ᱞᱟᱹᱜᱤᱫ ᱤᱧ ᱪᱟᱞᱟᱜ ᱠᱟᱱᱟ, ᱛᱤᱱᱟᱹᱜ ᱫᱤᱱᱤᱧ ᱛᱟᱦᱮᱱᱟ, ᱛᱤᱱᱟᱹᱜ ᱫᱤᱱ ᱵᱟᱝ, ᱚᱱᱟ ᱫᱚ ᱵᱷᱤᱰᱤᱭᱳ ᱨᱮᱜᱮ ᱯᱮ ᱵᱩᱡᱷᱟᱹᱣ ᱫᱟᱲᱮᱭᱟᱜᱼᱟ᱾ ᱨᱮᱜᱮ ᱴᱤᱠᱤᱴ ᱠᱟᱴᱟᱣ ᱦᱩᱭᱱᱟ ᱟᱨ ᱴᱤᱠᱤᱴ ᱯᱮ ᱧᱮᱞ ᱫᱟᱲᱮᱭᱟᱜᱼᱟ ᱱᱚᱰᱮ᱾ ᱟᱨ ᱟᱯᱮ ᱴᱷᱮᱱ ᱱᱤᱭᱟᱹᱜᱤᱧ ᱟᱨᱚᱡᱟ ᱡᱮ ᱟᱯᱮ ᱪᱟᱸᱫᱚ ᱵᱟᱵᱟ ᱴᱷᱮᱱ ᱥᱮ ᱥᱤᱥᱤᱨᱡᱟᱹᱣᱤᱡ ᱴᱷᱮᱱ ᱠᱚᱭᱮᱧ ᱯᱮ ᱡᱮ ᱤᱧᱟᱹᱜ ᱡᱟᱨᱱᱤ ᱛᱮᱦᱮᱧᱟᱜ ᱵᱮᱥ ᱟᱨ ᱱᱟᱯᱟᱭ ᱛᱮ, ᱥᱩᱠ ᱛᱮ ᱟᱨ ᱭᱟᱱᱤ ᱠᱤ ᱥᱮᱯᱷ ᱛᱟᱹᱨᱤᱠᱟ ᱛᱮ ᱤᱧᱤᱧ ᱪᱟᱞᱟᱣ ᱫᱟᱲᱮᱭᱟᱜ ᱛᱮ᱾ ᱨᱟᱸᱪᱤ ᱪᱟᱞᱟᱜ ᱜᱟᱹᱰᱤ ᱦᱮᱡ ᱮᱱᱟ ᱟᱨ ᱱᱚᱰᱮ ᱱᱩᱠᱩ ᱯᱮ ᱧᱮᱞᱮᱫ ᱠᱚᱣᱟ ᱛᱤᱱᱟᱹᱜ ᱵᱷᱤᱲ᱾ ᱛᱚ ᱤᱧ ᱵᱩᱡᱷᱟᱹᱣ ᱫᱟᱹᱧ ᱟᱹᱰᱤ ᱟᱭᱢᱟ ᱦᱚᱲ ᱠᱚ ᱪᱟᱞᱟᱜᱼᱟ, ᱛᱤᱱᱟᱹᱜ ᱵᱷᱤᱲ᱾ ᱟᱨ ᱜᱟᱹᱰᱤ ᱦᱮᱡ ᱪᱩᱠᱟᱹᱣ ᱮᱱᱟ ᱱᱚᱜᱼᱚᱭ᱾ ᱟᱨ ᱤᱱᱰᱤᱭᱟᱱ ᱨᱮᱞᱣᱮ᱾ ᱛᱚ ᱱᱚᱣᱟ ᱜᱟᱹᱰᱤ ᱛᱮᱜᱮᱧ ᱪᱟᱞᱟᱜ ᱠᱟᱱᱟ ᱱᱤᱛᱚᱜ᱾ ᱟᱨ ᱴᱟᱭᱤᱢ ᱦᱩᱭ ᱪᱩᱠᱟᱹᱣ ᱠᱟᱱᱟ, 6:35 ᱦᱩᱭ ᱠᱟᱱᱟ᱾ ᱛᱚ ᱫᱮᱞᱟ ᱪᱟᱞᱟᱜ ᱟᱵᱚᱱ᱾ ᱜᱟᱛᱮ ᱠᱚ, ᱱᱤᱛᱚᱜ ᱴᱨᱮᱱ ᱨᱮ ᱱᱚᱜᱼᱚ ᱱᱚᱝᱠᱟ ᱫᱮᱡ ᱦᱩᱭ ᱠᱟᱱᱟ, ᱱᱚᱜᱼᱚ ᱱᱚᱝᱠᱟ᱾ ᱟᱨ ᱱᱚᱜᱼᱚ ᱱᱚᱸᱰᱮ ᱵᱮᱜᱽ ᱢᱮᱱᱟᱜᱼᱟ, ᱵᱮᱜᱽ ᱪᱮᱛᱟᱱ ᱨᱮᱜᱮ ᱵᱚᱦᱚᱜ ᱠᱟᱹᱫᱟᱹᱧ ᱟᱨ ᱵᱮᱰᱥᱤᱴ ᱤᱧ ᱟᱴᱮᱫ ᱠᱟᱫᱟ᱾ ᱯᱷᱤᱨ ᱱᱚᱜᱼᱚ ᱱᱚᱝᱠᱟ ᱢᱮᱱᱟᱜ ᱠᱚᱣᱟ, ᱯᱩᱨᱟᱹ ᱜᱤᱛᱤᱡ ᱵᱟᱲᱟᱣ ᱠᱟᱱᱟ ᱠᱚ ᱜᱟᱛᱮ ᱠᱚ᱾ ᱟᱨ ᱱᱤᱛᱚᱜ ᱫᱚ ᱪᱟᱨᱚᱡᱽ ᱦᱚᱸ ᱪᱟᱵᱟᱜ ᱠᱟᱱᱟ᱾ ᱚᱱᱟ ᱤᱭᱟᱹᱛᱮ ᱱᱤᱛᱚᱜ ᱫᱚ ᱥᱩᱭᱤᱪ ᱚᱯᱷ ᱠᱟᱜ ᱦᱩᱭᱩᱜᱼᱟ᱾ ᱟᱨ ᱯᱷᱤᱨ ᱟᱨᱦᱚᱸ ᱜᱟᱯᱟ ᱥᱮᱛᱟᱜ ᱵᱚᱱ ᱧᱟᱯᱟᱢᱟ ᱱᱟᱦᱟᱜ᱾ ᱜᱟᱯᱟ ᱪᱮᱫ ᱞᱮᱠᱟ ᱵᱷᱤᱰᱤᱭᱳᱧ ᱵᱮᱱᱟᱣ ᱫᱟᱲᱮᱭᱟᱜ ᱠᱟᱱᱟ ᱥᱮ ᱵᱟᱹᱧ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱭᱟᱱᱤ ᱠᱤ ᱤᱧ ᱪᱚᱴ ᱨᱮ ᱢᱤᱱᱟᱹᱧᱟ ᱟᱨ ᱵᱳᱨᱰ ᱞᱟᱛᱟᱨ ᱨᱮ ᱢᱮᱱᱟᱜᱼᱟ᱾ ᱛᱚ ᱡᱟᱦᱟᱸᱭ ᱮᱢᱟ ᱠᱚ ᱨᱮᱦᱚᱸ ᱡᱟᱹᱯᱤᱫ ᱦᱤᱲᱤᱧᱟᱹᱧ ᱥᱮᱧ ᱪᱤᱠᱟᱹᱭᱟ, ᱟᱨ ᱩᱱᱠᱩ ᱮᱱᱛᱮᱫ ᱠᱚ ᱵᱟᱹᱜᱤ ᱦᱚᱴᱚᱣᱟᱜ ᱠᱷᱟᱡ ᱚᱠᱚᱭ ᱧᱮᱞᱟ? ᱟᱫᱚ ᱚᱱᱟ ᱤᱭᱟᱹᱛᱮ ᱵᱟᱹᱧ ᱪᱟᱨᱚᱪᱟ, ᱛᱟᱦᱮᱸ ᱦᱚᱪᱚᱣᱟᱱ ᱜᱮ᱾ ᱛᱚ ᱴᱷᱤᱠ ᱜᱮᱭᱟ, ᱱᱚᱜᱼᱚᱭ ᱱᱚᱝᱠᱟ᱾ ᱜᱩᱰ ᱢᱚᱨᱱᱤᱝ ᱜᱟᱛᱮ ᱠᱚ᱾ ᱜᱟᱛᱮ ᱠᱚ, ᱱᱤᱛᱚᱜ ᱴᱟᱭᱤᱢ 4 ᱵᱟᱡᱮ ᱮᱱᱟ ᱟᱨ ᱱᱤᱛᱚᱜ ᱥᱮᱴᱮᱨ ᱦᱩᱭᱱᱟ ᱨᱟᱸᱪᱤ ᱥᱴᱮᱥᱚᱱ᱾ ᱟᱨ ᱯᱷᱤᱨ ᱚᱠᱟ ᱥᱮᱫ ᱪᱟᱞᱟᱜ ᱦᱩᱭᱩᱜᱼᱟ, ᱚᱠᱟ ᱥᱮᱫ ᱵᱟᱝ ᱪᱟᱞᱟᱜ ᱦᱩᱭᱩᱜᱼᱟ ᱱᱟᱦᱟᱜ, ᱚᱱᱟ ᱫᱚ ᱵᱟᱹᱧ ᱵᱟᱲᱟᱭᱟ᱾ ᱛᱚ ᱠᱩᱞᱤ ᱠᱩᱞᱤ ᱛᱮᱜᱮ ᱱᱟᱦᱟᱜ ᱤᱧ ᱧᱟᱢᱟ᱾ ᱟᱨ ᱴᱷᱤᱠ ᱜᱮᱭᱟ, ᱱᱚᱰᱮ ᱵᱳᱛᱚᱞ ᱨᱮ ᱫᱟᱜ ᱵᱷᱚᱨᱟᱣ ᱦᱩᱭ ᱞᱮᱱ ᱜᱮ᱾ हमको भी मालूम नहीं है, हम भी आज पहली बार आ रहे हैं। अच्छा, मिलेगा। ᱛᱚ ᱱᱚᱜᱼᱚ ᱱᱚᱝᱠᱟ ᱛᱮ ᱱᱟᱦᱟᱜ ᱱᱩᱠᱩ ᱦᱚᱸᱠᱚ ᱱᱟᱣᱟ ᱜᱮᱭᱟ ᱟᱨ ᱤᱧ ᱦᱚᱸᱧ ᱱᱟᱣᱟ ᱜᱮᱭᱟ᱾ ᱛᱚ ᱵᱟᱨᱦᱮ ᱩᱰᱩᱠᱚᱜ ᱞᱟᱹᱜᱤᱫ ᱚᱠᱟ ᱥᱮᱫ ᱛᱮ? ᱟᱹᱛᱩ ᱫᱤᱥᱚᱢ ᱫᱮᱭᱟ ᱠᱟᱛᱮ, ᱛᱚᱯᱚᱞ ᱥᱟᱹᱜᱟᱹᱭ ᱛᱚᱯᱟᱜ ᱠᱟᱛᱮ, ᱟᱢ ᱢᱟᱢ ᱪᱟᱞᱟᱜ ᱠᱟᱱᱟ ᱥᱟᱺᱜᱤᱧ ᱫᱤᱥᱚᱢ ᱛᱮ᱾ ᱠᱩᱞᱦᱤ ᱫᱷᱩᱲᱤ ᱨᱮ ᱮᱱᱮᱡ ᱥᱮᱨᱮᱧ, ᱢᱚᱱᱮ ᱟᱹᱨᱥᱤ ᱨᱮ ᱡᱷᱟᱞᱠᱟᱣᱤᱧ ᱠᱟᱱ ᱛᱟᱦᱮᱸ᱾ ᱯᱟᱞᱮᱢ ᱦᱤᱲᱤᱧᱤᱧᱟ ᱜᱟᱛᱮ, ᱜᱟᱰᱟ ᱯᱟᱨᱚᱢ ᱠᱟᱛᱮ᱾ ᱨᱚᱲ ᱛᱟᱦᱮᱸ ᱠᱟᱱᱟ, ᱞᱟᱸᱫᱟ ᱛᱟᱦᱮᱸ ᱠᱟᱱᱟ, ᱟᱸᱥ ᱦᱚᱸ ᱛᱟᱦᱮᱸ ᱠᱟᱱᱟ, ᱠᱩᱠᱢᱩ ᱦᱚᱸ ᱛᱟᱦᱮᱸ ᱠᱟᱱᱟ᱾ ᱥᱟᱹᱜᱟᱹᱭ ᱡᱚᱲᱟᱣ ᱞᱮᱱᱟ ᱟᱞᱟᱝ ᱛᱟᱞᱟᱨᱮ, ᱚᱠᱚᱭ ᱠᱟᱛᱷᱟ ᱛᱮᱪᱚᱝ ᱟᱢ ᱫᱚᱢ ᱪᱟᱞᱟᱣᱮᱱᱟ᱾ ᱵᱤᱨ ᱵᱩᱨᱩ ᱴᱟᱺᱰᱤ ᱴᱤᱠᱚᱨ ᱜᱚᱴᱟ ᱯᱟᱲᱟᱢ ᱟᱥᱮᱱ ᱞᱤᱫᱤᱧ᱾ ᱢᱟᱛᱠᱚᱢ ᱛᱤᱨᱤᱞ ᱵᱟᱲᱮ ᱵᱩᱴᱟᱹ ᱜᱚᱴᱟ ᱜᱮᱪᱚᱢ ᱥᱩᱛᱩᱜ ᱞᱤᱫᱤᱧ᱾ ᱪᱟᱸᱫᱚ ᱥᱟᱹᱠᱷᱤ ᱠᱟᱛᱮ, ᱢᱚᱬᱮ ᱛᱩᱨᱩᱭ ᱠᱚ ᱥᱟᱢᱟᱝ ᱠᱟᱛᱮ ᱠᱟᱛᱷᱟᱢ ᱜᱚᱴᱟ ᱦᱟᱹᱫᱤᱧ᱾ ᱛᱚ ᱩᱰᱩᱝᱚᱜ ᱨᱮᱱᱟᱜ ᱫᱩᱣᱟᱹᱨ ᱫᱚᱧ ᱧᱟᱢ ᱠᱮᱫᱟ᱾ ᱚᱸᱰᱮ ᱱᱤᱠᱟᱥ ᱠᱚ ᱧᱮᱞᱚᱜᱚᱜ ᱠᱟᱱᱟ᱾ ᱚᱸᱰᱮ ᱠᱷᱚᱱ ᱚᱴᱳᱧ ᱥᱟᱵᱟ᱾ ᱚᱴᱳ ᱥᱟᱵ ᱠᱟᱛᱮ ᱪᱟᱞᱟᱜ ᱦᱩᱭᱩᱜᱼᱟ᱾ ᱛᱚ ᱨᱟᱸᱪᱤ ᱨᱮᱱᱟᱜ ᱵᱟᱥ ᱟᱰᱰᱟ ᱨᱮᱧ ᱦᱮᱡ ᱮᱱᱟ, ᱢᱮᱱᱠᱷᱟᱱ ᱤᱧ ᱚᱠᱟ ᱡᱟᱭᱜᱟ ᱪᱟᱞᱟᱜ ᱨᱮᱱᱟᱜ ᱚᱱᱟ ᱵᱟᱥ ᱚᱸᱰᱮ ᱪᱟᱞᱟᱜ ᱞᱟᱹᱜᱤᱫ, ᱢᱚᱛᱞᱚᱵ, ᱟᱹᱰᱤ ᱟᱭᱢᱟ ᱵᱟᱥ ᱤᱧ ᱵᱟᱹᱜᱤ ᱦᱚᱴᱚ ᱠᱟᱫᱟ, ᱢᱮᱱᱠᱷᱟᱱ ᱚᱸᱰᱮ ᱵᱟᱝ ᱪᱟᱞᱟᱜ ᱠᱟᱱᱟ ᱜᱟᱹᱰᱤ᱾ ᱛᱚ ᱟᱹᱰᱤ ᱡᱷᱟᱹᱞ ᱪᱟᱞᱟᱜ ᱠᱚ ᱢᱮᱱ ᱠᱟᱫᱤᱧᱟ, ᱦᱟᱱᱟ ᱟᱲᱮ ᱦᱟᱱᱟ ᱟᱲᱮ ᱠᱷᱚᱡ ᱚᱸᱰᱮᱧ ᱧᱮᱞᱟ᱾ ᱛᱚ ᱚᱸᱰᱮᱧ ᱧᱟᱢᱮᱫ ᱠᱟᱱ ᱠᱷᱟᱱ ᱧᱟᱢᱟ, ᱮᱠᱮᱱ ᱥᱤᱢᱰᱮᱸᱜᱟ᱾ ᱛᱚ ᱧᱮᱞ ᱦᱩᱭᱩᱜ ᱠᱟᱱᱟ ᱪᱮᱫ ᱞᱮᱠᱟ᱾